ᱩᱱᱤ ᱴᱮᱸᱜᱮ ᱴᱮᱸᱜᱮ ᱜᱤᱫᱽᱨᱟᱹ ᱴᱷᱮᱱ ᱟᱵᱚᱨᱮᱱ ᱥᱟᱱᱛᱷᱟᱞ ᱵᱞᱚᱜᱟᱨ, ᱥᱟᱱᱛᱷᱟᱞ ᱵᱚᱭᱦᱟ ᱞᱚᱵᱚ ᱦᱟᱸᱥᱫᱟ ᱩᱱᱤ ᱥᱮᱴᱮᱨᱮᱱᱟ᱾ ᱟᱨ ᱥᱮᱴᱮᱨ ᱠᱟᱛᱮ ᱩᱱᱤ ᱥᱟᱶᱛᱮ ᱵᱞᱚᱜ ᱮ ᱵᱮᱱᱟᱣ ᱠᱮᱜᱼᱟ, ᱩᱱᱤ ᱥᱟᱶᱛᱮ ᱨᱤᱞᱥ ᱮ ᱵᱮᱱᱟᱣ ᱠᱮᱜᱼᱟ᱾ ᱚᱱᱟ ᱠᱚ ᱵᱷᱤᱰᱤᱭᱳ ᱱᱤᱛᱚᱜ ᱩᱱᱤᱭᱟᱜ ᱥᱳᱥᱟᱞ ᱢᱤᱰᱤᱭᱟ ᱨᱮ ᱮᱠᱫᱚᱢ ᱜᱩᱨᱞᱟᱹ ᱵᱟᱲᱟᱜ ᱠᱟᱱᱟ᱾ ᱥᱟᱱᱟᱢ ᱜᱟᱛᱮ ᱠᱚ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱱᱟᱜ ᱛᱷᱟᱢᱵᱱᱮᱞ, ᱡᱟᱦᱟᱸ ᱯᱳᱥᱴᱟᱨ ᱧᱮᱞ ᱛᱮᱜᱮ ᱯᱮ ᱵᱟᱲᱟᱭ ᱠᱮᱜᱼᱟ ᱵᱟᱝᱢᱟ ᱛᱮᱦᱮᱧᱟᱜ ᱵᱷᱤᱰᱤᱭᱳ ᱨᱮᱫᱚ ᱚᱠᱚᱭ ᱵᱟᱵᱚᱫ ᱛᱮᱵᱚᱱ ᱠᱟᱛᱷᱟᱭᱟ᱾ ᱦᱳᱭ ᱜᱟᱛᱮ ᱠᱚ, ᱩᱱᱤ ᱵᱟᱵᱚᱫ ᱛᱮᱜᱮ, ᱡᱟᱦᱟᱸᱭ ᱫᱚ ᱱᱤᱛᱚᱜ ᱯᱩᱨᱟᱹ ᱣᱟᱨᱞᱰ ᱨᱮᱵᱚᱱ ᱢᱮᱱ ᱫᱟᱲᱮᱭᱟᱜᱼᱟ, ᱯᱩᱨᱟᱹ ᱫᱩᱱᱤᱭᱟᱹ ᱨᱮ ᱟᱹᱰᱤ ᱜᱮ ᱯᱚᱯᱩᱞᱟᱨ ᱮᱱ ᱛᱟᱵᱚᱱᱟᱭ, ᱟᱹᱰᱤ ᱜᱮ ᱯᱨᱚᱥᱤᱫᱷ ᱮᱱ ᱛᱟᱵᱚᱱᱟᱭ᱾ ᱟᱨ ᱚᱱᱠᱟ ᱚᱠᱚᱭ ᱦᱚᱲ ᱦᱚᱸ ᱵᱟᱹᱱᱩᱜ ᱠᱚᱣᱟ ᱡᱟᱦᱟᱸᱭ ᱡᱮ ᱩᱱᱤ ᱵᱟᱵᱚᱫ ᱛᱮ ᱵᱟᱝᱠᱚ ᱵᱟᱲᱟᱭᱟ᱾ ᱩᱱᱤ ᱫᱚ ᱠᱟᱱᱟᱭ ᱞᱚᱵᱚ ᱦᱟᱸᱥᱫᱟ᱾ ᱛᱚᱵᱮ ᱜᱟᱛᱮ ᱠᱚ, ᱞᱚᱵᱚ ᱦᱟᱸᱥᱫᱟ ᱱᱤᱛᱚᱜ ᱚᱱᱠᱟᱱ ᱥᱟᱱᱛᱷᱟᱞ ᱵᱚᱭᱦᱟᱭ ᱵᱮᱱᱟᱣ ᱟᱠᱟᱱ ᱛᱟᱵᱚᱱᱟ, ᱡᱟᱦᱟᱸᱭ ᱵᱟᱵᱚᱫ ᱛᱮᱫᱚ ᱦᱟᱨ ᱟᱛᱳ ᱨᱮᱱ ᱡᱟᱦᱟᱸ ᱛᱤᱱᱟᱹᱜ ᱜᱮ ᱦᱚᱲ ᱥᱳᱥᱟᱞ ᱢᱤᱰᱤᱭᱟ ᱠᱚ ᱤᱭᱩᱡᱽ ᱛᱟᱦᱮᱱᱟ, ᱩᱱᱠᱩ ᱫᱚ ᱯᱟᱞᱮ ᱠᱚ ᱵᱟᱲᱟᱭ ᱜᱮᱭᱟ, ᱢᱤᱫᱴᱮᱱ ᱜᱤᱫᱽᱨᱟᱹ ᱠᱷᱚᱱᱟᱜ ᱞᱮᱠᱮ ᱞᱟᱹᱴᱩ ᱞᱟᱹᱴᱩ ᱦᱟᱲᱟᱢ ᱵᱩᱲᱦᱤ ᱦᱟᱹᱵᱤᱡ᱾ ᱪᱮᱫᱟᱜ ᱥᱮ ᱜᱟᱛᱮ ᱠᱚ, ᱱᱤᱛᱚᱜ ᱞᱚᱵᱚ ᱦᱟᱸᱥᱫᱟ ᱟᱹᱰᱤ ᱜᱮ ᱯᱚᱯᱩᱞᱟᱨ ᱠᱟᱱᱟ ᱟᱨ ᱩᱱᱤᱭᱟᱜ ᱯᱚᱯᱩᱞᱟᱨᱤᱴᱤ ᱤᱱᱟᱹᱜ ᱜᱮ ᱵᱟᱹᱲᱛᱤ, ᱫᱤᱱ ᱯᱨᱚᱛᱤ ᱫᱤᱱ ᱵᱟᱹᱲᱛᱤ ᱪᱟᱞᱟᱜ ᱠᱟᱱ ᱛᱟᱭᱟ᱾ ᱵᱟᱝᱢᱟ ᱩᱱᱤᱭᱟᱜ ᱵᱷᱤᱰᱤᱭᱳ ᱜᱮ ᱡᱟᱦᱟᱸ ᱨᱮᱜᱮ ᱥᱳᱥᱟᱞ ᱢᱤᱰᱤᱭᱟᱢ ᱥᱠᱨᱚᱞᱟ, ᱱᱤᱛᱚᱜ ᱩᱱᱤᱭᱟᱜ ᱵᱷᱤᱰᱤᱭᱳ ᱜᱮᱢ ᱧᱮᱞ ᱧᱟᱢᱟ᱾ ᱛᱚᱵᱮ ᱜᱟᱛᱮ ᱠᱚ, ᱱᱚᱝᱠᱟ ᱫᱚ ᱯᱟᱞᱮ ᱢᱤᱫ ᱦᱚᱲ ᱦᱚᱸ ᱵᱟᱹᱱᱩᱜ ᱵᱚᱱᱟ ᱡᱟᱦᱟᱸᱭ ᱫᱚ ᱞᱚᱵᱚ ᱦᱟᱸᱥᱫᱟ ᱵᱟᱵᱚᱫ ᱛᱮ ᱵᱟᱵᱚᱱ ᱵᱟᱲᱟᱭᱟ᱾ ᱮᱱ ᱨᱮᱦᱚᱸ ᱡᱩᱫᱤ ᱟᱹᱰᱤ ᱜᱟᱱ ᱦᱚᱲ ᱵᱟᱝᱠᱚ ᱵᱟᱲᱟᱭ ᱠᱷᱟᱱ, ᱞᱟᱹᱭ ᱥᱚᱫᱚᱨ ᱟᱯᱮ ᱠᱟᱱ ᱛᱟᱵᱚᱱᱟ ᱟᱵᱚᱣᱟᱜ ᱵᱷᱤᱰᱤᱭᱳ ᱛᱟᱞᱟᱛᱮ ᱠᱤ ᱞᱚᱵᱚ ᱦᱟᱸᱥᱫᱟ ᱫᱚ ᱩᱲᱤᱥᱥᱟ ᱨᱮᱱ ᱢᱤᱫᱴᱮᱱ ᱥᱟᱱᱛᱷᱟᱞ ᱵᱚᱭᱦᱟ ᱠᱟᱱᱟᱭ᱾ ᱟᱨ ᱡᱟᱦᱟᱸᱭ ᱫᱚ ᱢᱤᱫᱴᱮᱱ ᱦᱩᱰᱤᱧ ᱢᱟᱨᱟᱝ ᱪᱮᱱᱮᱞ ᱮ ᱳᱯᱮᱱ ᱞᱮᱫᱟ, ᱠᱷᱩᱞᱟᱹᱣ ᱞᱮᱫᱟ, ᱟᱨ ᱚᱱᱟ ᱪᱮᱱᱮᱞ ᱠᱷᱚᱱ ᱩᱱᱤ ᱵᱞᱚᱜᱤᱝ ᱵᱟᱲᱟᱭᱮᱫ ᱛᱟᱦᱮᱱᱟᱭ᱾ ᱟᱨ ᱵᱞᱚᱜᱤᱝ ᱵᱞᱚᱜᱤᱝ ᱛᱮ ᱩᱱᱤ ᱟᱵᱚ ᱫᱤᱥᱚᱢ ᱠᱷᱚᱱᱟᱜ ᱵᱤᱫᱮᱥ ᱨᱮᱱᱟᱜ ᱵᱞᱚᱜ ᱮ ᱮᱛᱚᱦᱚᱵ ᱠᱮᱫᱟ᱾ ᱭᱟᱱᱤ ᱫᱩᱨ ᱫᱤᱥᱚᱢᱮ ᱪᱟᱞᱟᱜ ᱠᱟᱱ ᱛᱟᱦᱮᱱᱟ, ᱯᱷᱚᱨᱮᱱ ᱠᱟᱱᱴᱨᱤ, ᱡᱟᱦᱟᱸᱭ ᱫᱚ ᱵᱟᱦᱨᱮ ᱫᱤᱥᱚᱢᱮ ᱪᱟᱞᱟᱜ ᱠᱟᱱ ᱛᱟᱦᱮᱱᱟ, ᱚᱸᱰᱮᱱᱟᱜ ᱵᱟᱦᱨᱮ ᱫᱤᱥᱚᱢ ᱨᱮᱱᱟᱜ ᱵᱞᱚᱜ ᱮ ᱵᱮᱱᱟᱣ ᱠᱮᱜᱼᱟ᱾ ᱟᱨ ᱚᱸᱰᱮ ᱢᱮᱱᱟᱜ ᱠᱚ ᱟᱞᱟᱜᱽ ᱟᱞᱟᱜᱽ ᱡᱟᱦᱟᱸ ᱟᱵᱚᱨᱮᱱ ᱟᱹᱫᱤᱵᱟᱹᱥᱤ ᱠᱚ, ᱟᱭᱟᱜ ᱡᱟᱦᱟᱸ ᱵᱞᱚᱜ ᱪᱮᱱᱮᱞ ᱛᱟᱞᱟᱛᱮ ᱩᱫᱩᱜ ᱥᱚᱫᱚᱨ ᱫᱷᱩᱨᱟᱹᱣ ᱱᱟᱭ᱾ ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱩᱱᱤᱭᱟᱜ ᱵᱞᱚᱜ ᱟᱹᱰᱤ ᱠᱚ ᱠᱩᱥᱤᱭᱟᱜ ᱛᱟᱭᱟ ᱦᱚᱲ, ᱪᱮᱫᱟᱜ ᱥᱮ ᱤᱭᱩᱱᱤᱠ ᱤᱭᱩᱱᱤᱠ ᱡᱤᱱᱤᱥ, ᱡᱟᱦᱟᱸ ᱵᱚᱱ ᱢᱮᱱ ᱫᱟᱲᱮᱭᱟᱜᱼᱟ ᱦᱟᱦᱟᱲᱟ ᱦᱟᱦᱟᱲᱟ ᱡᱤᱱᱤᱥ, ᱡᱟᱦᱟᱸ ᱫᱚ ᱡᱟᱦᱟᱸ ᱨᱮ ᱟᱵᱚ ᱠᱟᱹᱵᱷᱤ ᱵᱟᱵᱚᱱ ᱧᱮᱞ ᱵᱟᱲᱟ ᱠᱟᱫᱟ, ᱡᱟᱦᱟᱸ ᱫᱚ ᱟᱵᱚ ᱴᱤᱵᱷᱤ ᱠᱚᱨᱮ, ᱥᱤᱨᱤᱭᱟᱞ ᱠᱚᱨᱮ ᱜᱮᱵᱚᱱ ᱧᱮᱞ ᱵᱟᱲᱟ ᱠᱟᱫᱟ, ᱚᱱᱠᱟᱱ ᱡᱤᱱᱤᱥ ᱩᱱᱤ ᱞᱚᱵᱚ ᱦᱟᱸᱥᱫᱟ ᱪᱟᱞᱟᱣ ᱠᱟᱛᱮ ᱚᱸᱰᱮ ᱯᱨᱮᱡᱮᱱᱴ ᱮᱫ ᱛᱟᱵᱚᱱᱟᱭ᱾ ᱟᱯᱷᱨᱤᱠᱟᱭ ᱪᱟᱞᱟᱣ ᱮᱱᱟ, ᱵᱟᱝᱞᱟᱫᱮᱥ ᱮ ᱪᱟᱞᱟᱣ ᱮᱱᱟ, ᱟᱨᱦᱚᱸ ᱟᱹᱰᱤ ᱜᱟᱱ ᱫᱤᱥᱚᱢᱮ ᱫᱟᱬᱟ ᱠᱮᱜᱼᱟ᱾ ᱟᱨ ᱚᱸᱰᱮᱱᱟᱜ ᱯᱨᱮᱡᱮᱱᱴ, ᱡᱟᱦᱟᱸ ᱚᱸᱰᱮᱱᱟᱜ ᱵᱷᱤᱭᱩ, ᱚᱸᱰᱮᱱ ᱠᱚ ᱟᱹᱫᱤᱵᱟᱹᱥᱤᱭᱟᱜ ᱪᱮᱫ ᱞᱮᱠᱟ ᱞᱟᱠᱪᱟᱨ, ᱠᱟᱞᱪᱟᱨ ᱚᱸᱰᱮ ᱯᱨᱮᱡᱮᱱᱴ ᱠᱮᱫ ᱛᱟᱵᱚᱱᱟ᱾ ᱟᱨ ᱚᱱᱟ ᱠᱷᱟᱹᱛᱤᱨ ᱛᱮᱜᱮ ᱫᱤᱱ ᱯᱨᱚᱛᱤ ᱫᱤᱱ ᱞᱚᱵᱚ ᱦᱟᱸᱥᱫᱟ ᱟᱹᱰᱤ ᱜᱮᱠᱚ ᱠᱩᱥᱤ ᱤᱫᱤᱭᱮᱫᱮᱭᱟ, ᱟᱹᱰᱤ ᱜᱮ ᱫᱩᱞᱟᱹᱲ ᱠᱚ ᱮᱢᱟ ᱤᱫᱤᱭᱮᱫᱮᱭᱟ᱾ ᱩᱱᱤᱭᱟᱜ ᱵᱷᱤᱰᱤᱭᱳ ᱟᱹᱰᱤ ᱜᱮ ᱦᱚᱲ ᱠᱚ ᱠᱩᱥᱤᱭᱟᱜ ᱠᱟᱱ ᱛᱟᱦᱮᱱᱟ᱾ ᱟᱨ ᱚᱱᱠᱟ ᱚᱱᱠᱟᱛᱮ ᱱᱤᱛᱚᱜ ᱜᱟᱛᱮ ᱠᱚ, ᱱᱤᱛᱚᱜ ᱚᱱᱠᱟᱱ ᱥᱴᱮᱡᱽ ᱨᱮ ᱞᱚᱵᱚ ᱦᱟᱸᱥᱫᱟ ᱥᱮᱴᱮᱨ ᱠᱟᱱᱟᱭ ᱠᱤ ᱩᱱᱤᱭᱟᱜ ᱵᱷᱤᱰᱤᱭᱳ ᱱᱤᱛᱚᱜ ᱫᱚ ᱯᱩᱨᱟᱹ ᱴᱨᱮᱱᱰᱤᱝ ᱢᱮᱱ ᱫᱟᱲᱮᱭᱟᱜᱼᱟ ᱵᱚᱱ, ᱢᱚᱛᱞᱚᱵ ᱡᱟᱦᱟᱸ ᱤᱭᱩᱴᱩᱵᱽ ᱴᱨᱮᱱᱰᱤᱝ ᱫᱚ ᱵᱟᱵᱚᱱ ᱢᱮᱱ ᱫᱟᱲᱮᱭᱟᱜᱼᱟ, ᱢᱮᱱᱠᱷᱟᱱ ᱚᱱᱠᱟᱱ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱞᱚᱵᱚ ᱦᱟᱸᱥᱫᱟ ᱵᱷᱤᱰᱤᱭᱳ ᱵᱚᱱ ᱧᱮᱞ ᱧᱟᱢᱮᱫ ᱠᱟᱱ ᱛᱟᱭᱟ᱾ ᱟᱨᱦᱚᱸ ᱜᱟᱛᱮ ᱠᱚ, ᱥᱩᱨ ᱫᱤᱱ ᱜᱮ ᱢᱤᱫᱴᱮᱱ ᱟᱹᱰᱤ ᱦᱟᱦᱟᱲᱟ ᱠᱟᱛᱷᱟ ᱞᱚᱵᱚ ᱦᱟᱸᱥᱫᱟ ᱵᱟᱵᱚᱫ ᱛᱮᱵᱚᱱ ᱵᱟᱲᱟᱭ ᱧᱟᱢ ᱠᱮᱜᱼᱟ, ᱯᱟᱞᱮ ᱟᱹᱰᱤ ᱜᱟᱱ ᱦᱚᱲ ᱯᱮ ᱵᱟᱲᱟᱭ ᱧᱟᱢ ᱠᱮᱜᱼᱟ ᱠᱤ ᱡᱟᱦᱟᱸ ᱢᱤᱫᱴᱮᱱ ᱟᱹᱰᱤ ᱜᱮ ᱥᱳᱥᱟᱞ ᱢᱤᱰᱤᱭᱟ ᱨᱮ ᱯᱚᱯᱩᱞᱟᱨᱚᱜ ᱠᱟᱱ ᱛᱟᱦᱮᱱᱟ ᱢᱤᱫᱴᱮᱱ ᱜᱤᱫᱽᱨᱟᱹ, ᱡᱟᱦᱟᱸᱭ ᱫᱚ ᱦᱩᱰᱤᱧ ᱢᱟᱨᱟᱝ ᱜᱤᱫᱽᱨᱟᱹ ᱴᱮᱝᱜᱮ ᱴᱮᱝᱜᱮ ᱠᱟᱛᱮ ᱢᱤᱫᱴᱮᱱ ᱜᱤᱫᱽᱨᱟᱹ, ᱡᱟᱦᱟᱸᱭ ᱫᱚ ᱢᱩᱱᱰᱨᱟᱹ ᱢᱩᱱᱰᱨᱟᱹ, ᱱᱚᱣᱟ ᱠᱞᱤᱯ ᱤᱧ ᱩᱫᱩᱜ ᱟᱯᱮ ᱠᱟᱱ ᱛᱟᱦᱮᱱᱟ ᱯᱷᱳᱴᱳ, ᱱᱩᱭ ᱜᱤᱫᱽᱨᱟᱹ ᱱᱤᱛᱚᱜ ᱡᱩᱜᱽ ᱨᱮ ᱤᱭᱩᱴᱩᱵᱽ ᱨᱮ ᱠᱷᱟᱥ ᱠᱟᱨᱠᱮ ᱡᱮᱢᱚᱱ ᱜᱮ ᱱᱚᱣᱟ 2024 ᱵᱚᱞᱚᱭᱮᱱᱟ, ᱚᱱᱟ ᱠᱮ ᱵᱟᱫᱽ ᱜᱮ ᱦᱟᱸᱜ ᱩᱱᱤ ᱜᱤᱫᱽᱨᱟᱹ ᱤᱱᱟᱹᱜ ᱯᱚᱯᱩᱞᱟᱨ ᱮ ᱫᱷᱩᱨᱟᱹᱣᱱᱟ ᱥᱳᱥᱟᱞ ᱢᱤᱰᱤᱭᱟ ᱨᱮ ᱠᱤ ᱴᱮᱝᱜᱮ ᱴᱮᱝᱜᱮ ᱱᱤᱛᱚᱜ ᱦᱟᱨ ᱟᱹᱛᱩ ᱫᱮᱦᱟᱛ ᱨᱮᱱ, ᱡᱚᱛᱚ ᱟᱹᱛᱩ ᱫᱮᱦᱟᱛ ᱨᱮᱱ ᱜᱤᱫᱽᱨᱟᱹ ᱠᱚᱦᱚᱸ ᱩᱱᱤᱭᱟᱜ ᱨᱚᱲ ᱠᱚᱯᱤᱭᱮᱫ ᱛᱟᱭᱟ ᱠᱚ, ᱩᱱᱤᱭᱟᱜ ᱰᱟᱱᱥ ᱠᱚ ᱠᱚᱯᱤᱭᱮᱫ ᱛᱟᱭᱟ᱾ ᱞᱟᱹᱴᱩ ᱞᱟᱹᱴᱩ ᱤᱭᱩᱴᱩᱵᱟᱨ ᱠᱚ, ᱞᱟᱹᱴᱩ ᱞᱟᱹᱴᱩ ᱮᱠᱴᱚᱨ ᱟᱨᱴᱤᱥᱴ ᱠᱚ ᱩᱱᱤᱭᱟᱜ ᱵᱷᱤᱰᱤᱭᱳ ᱠᱞᱤᱯ ᱤᱭᱩᱡᱽ ᱠᱟᱛᱮ ᱵᱷᱤᱰᱤᱭᱳ ᱠᱚ ᱵᱮᱱᱟᱣᱮᱫ ᱠᱟᱱᱟ, ᱟᱹᱰᱤ ᱜᱟᱱ ᱨᱤᱞᱥ ᱠᱚ ᱵᱮᱱᱟᱣᱮᱫ ᱠᱟᱱᱟ ᱜᱟᱛᱮ ᱠᱚ᱾ ᱟᱨ ᱪᱮᱫᱟᱜ ᱥᱮ ᱩᱱᱤ ᱜᱤᱫᱽᱨᱟᱹ ᱥᱟᱹᱨᱤ ᱜᱮ ᱟᱹᱰᱤ ᱜᱮ ᱯᱚᱯᱩᱞᱟᱨ ᱠᱟᱱᱟᱭ᱾ ᱜᱟᱛᱮ ᱠᱚ, ᱯᱟᱞᱮ ᱱᱩᱭ ᱜᱤᱫᱽᱨᱟᱹ ᱵᱟᱵᱚᱫ ᱛᱮ ᱟᱹᱰᱤ ᱜᱟᱱ ᱦᱚᱲ ᱵᱟᱯᱮ ᱵᱟᱲᱟᱭᱟ, ᱛᱚ ᱱᱩᱭ ᱜᱤᱫᱽᱨᱟᱹ ᱵᱟᱵᱚᱫ ᱛᱮᱧ ᱞᱟᱹᱭ ᱟᱯᱮ ᱠᱟᱱ ᱛᱟᱵᱚᱱᱟ᱾ ᱱᱩᱭ ᱜᱤᱫᱽᱨᱟᱹ ᱫᱚ ᱜᱟᱛᱮ ᱠᱚ ᱟᱯᱷᱨᱤᱠᱟ ᱨᱮᱱ ᱭᱩᱜᱟᱱᱰᱟ ᱢᱤᱫᱴᱮᱱ ᱫᱮᱥ ᱢᱮᱱᱟᱜᱼᱟ, ᱚᱱᱟ ᱫᱮᱥ ᱨᱮᱱᱟᱜ ᱢᱤᱫᱴᱮᱱ ᱪᱷᱳᱴᱟ ᱢᱟᱨᱟᱝ, ᱢᱮᱱ ᱫᱟᱲᱮᱭᱟᱜᱼᱟ ᱵᱚᱱ ᱟᱹᱰᱤ ᱦᱩᱰᱤᱧ ᱢᱟᱨᱟᱝ ᱟᱹᱛᱩ ᱠᱷᱚᱱ ᱢᱮᱱᱟᱭᱟ᱾ ᱟᱨ ᱩᱱᱤ ᱜᱤᱫᱽᱨᱟᱹ ᱫᱚ ᱢᱤᱫᱴᱮᱱ ᱰᱟᱱᱥ ᱡᱟᱦᱟᱸ ᱡᱮ ᱯᱚᱯᱩᱞᱟᱨ ᱠᱟᱱ ᱛᱟᱭᱟ ᱴᱮᱝᱜᱮ ᱴᱮᱝᱜᱮ ᱠᱟᱛᱮ, ᱚᱱᱟ ᱫᱚ ᱟᱨ ᱚᱱᱠᱟ ᱯᱚᱯᱩᱞᱟᱨ ᱮᱱ ᱛᱟᱭᱟ, ᱦᱟᱨ ᱡᱟᱦᱟᱸᱭ ᱜᱮ ᱚᱱᱟ ᱵᱟᱵᱚᱫ ᱛᱮ ᱵᱷᱤᱰᱤᱭᱳ ᱠᱚ ᱵᱮᱱᱟᱣᱮᱫ ᱛᱟᱦᱮᱱᱟ, ᱟᱹᱰᱤ ᱜᱮ ᱪᱟᱞᱟᱜ ᱠᱟᱱ ᱛᱟᱦᱮᱱᱟ ᱜᱟᱛᱮ ᱠᱚ᱾ ᱟᱨ ᱦᱟᱦᱟᱲᱟ ᱠᱟᱛᱷᱟ ᱫᱚ ᱱᱚᱣᱟ ᱠᱟᱱᱟ ᱜᱟᱛᱮ ᱠᱚ, ᱩᱱᱤ ᱴᱮᱝᱜᱮ ᱴᱮᱝᱜᱮ ᱜᱤᱫᱽᱨᱟᱹ ᱴᱷᱮᱱ ᱟᱵᱚᱨᱮᱱ ᱥᱟᱱᱛᱷᱟᱞ ᱵᱞᱚᱜᱟᱨ, ᱥᱟᱱᱛᱷᱟᱞ ᱵᱚᱭᱦᱟ ᱞᱚᱵᱚ ᱦᱟᱸᱥᱫᱟ ᱩᱱᱤ ᱥᱮᱴᱮᱨᱮᱱᱟ᱾ ᱟᱨ ᱥᱮᱴᱮᱨ ᱠᱟᱛᱮ ᱩᱱᱤ ᱥᱟᱶᱛᱮ ᱵᱞᱚᱜ ᱮ ᱵᱮᱱᱟᱣ ᱠᱮᱜᱼᱟ, ᱩᱱᱤ ᱥᱟᱶᱛᱮ ᱨᱤᱞᱥ ᱮ ᱵᱮᱱᱟᱣ ᱠᱮᱜᱼᱟ, ᱩᱱᱤ ᱥᱟᱶᱛᱮ ᱴᱮᱝᱜᱮ ᱴᱮᱝᱜᱮ ᱨᱮᱱᱟᱜ ᱰᱟᱱᱥ ᱠᱮᱜᱼᱟ ᱜᱟᱛᱮ ᱠᱚ᱾ ᱟᱨ ᱚᱱᱟ ᱠᱚ ᱵᱷᱤᱰᱤᱭᱳ ᱱᱤᱛᱚᱜ ᱩᱱᱤᱭᱟᱜ ᱥᱳᱥᱟᱞ ᱢᱤᱰᱤᱭᱟ ᱨᱮ ᱮᱠᱫᱚᱢ ᱜᱩᱨᱞᱟᱹ ᱵᱟᱲᱟᱜ ᱠᱟᱱᱟ, ᱟᱹᱰᱤ ᱜᱮ ᱴᱨᱮᱱᱰᱤᱝ ᱨᱮ ᱪᱟᱞᱟᱜ ᱠᱟᱱᱟ᱾ ᱟᱨ ᱜᱟᱛᱮ ᱠᱚ, ᱟᱹᱰᱤ ᱦᱟᱦᱟᱲᱟ ᱯᱮ ᱵᱩᱡᱷᱟᱹᱣᱟ ᱠᱤ ᱢᱤᱫᱴᱮᱱ ᱤᱱᱥᱴᱟᱜᱨᱟᱢ ᱨᱮ ᱵᱷᱤᱰᱤᱭᱳ ᱰᱟᱞᱟ ᱠᱮᱫᱟ ᱩᱱᱤ ᱥᱟᱶᱛᱮ, ᱡᱟᱦᱟᱸ ᱨᱮ ᱵᱷᱤᱰᱤᱭᱳ ᱠᱞᱤᱯ ᱤᱧ ᱩᱫᱩᱜ ᱯᱮ ᱠᱟᱱ ᱛᱟᱵᱚᱱᱟ, ᱱᱚᱜᱼᱚ ᱱᱤᱭᱟᱹ ᱵᱷᱤᱰᱤᱭᱳ᱾ ये आपको बहुत परेशान कर रहा था, टेंगे टेंगे करके लेके आ रहा हूँ मैं इंडिया इसको। ᱜᱟᱛᱮ ᱠᱚ, ᱱᱚᱣᱟ ᱰᱟᱞᱟ ᱥᱟᱶᱛᱮ ᱢᱟᱹᱦᱤᱛ 3-4 ᱫᱤᱱ ᱟᱱᱫᱟᱨ ᱨᱮᱜᱮ 50 ᱢᱤᱞᱤᱭᱚᱱ ᱯᱟᱨᱚᱢ᱾ ᱟᱨ ᱱᱤᱛᱚᱜ ᱢᱮᱱᱟᱜᱼᱟ ᱜᱟᱛᱮ ᱠᱚ, ᱚᱱᱟ ᱵᱷᱤᱰᱤᱭᱳ ᱨᱮᱱᱟᱜ ᱵᱷᱤᱭᱩ ᱵᱚᱱ ᱡᱚᱛᱚ ᱦᱚᱲ ᱟᱸᱡᱚᱢ ᱠᱟᱛᱮ ᱦᱟᱦᱟᱲᱟ ᱜᱮᱯᱮ ᱵᱩᱡᱷᱟᱹᱣᱟ᱾ ᱡᱮ ᱜᱟᱛᱮ ᱠᱚ, ᱟᱸᱡᱚᱢ ᱠᱟᱛᱮ ᱵᱟᱝᱯᱮ ᱯᱟᱹᱛᱭᱟᱹᱜᱼᱟ ᱠᱤ ᱚᱱᱟ ᱵᱷᱤᱭᱩ, ᱚᱱᱟ ᱵᱷᱤᱰᱤᱭᱳ ᱨᱮᱱᱟᱜ ᱡᱟᱦᱟᱸ ᱤᱱᱥᱴᱟᱜᱨᱟᱢ ᱨᱮ ᱰᱟᱞᱟᱣ ᱠᱟᱫᱟ ᱞᱚᱵᱚ ᱦᱟᱸᱥᱫᱟ, 86 ᱢᱤᱞᱤᱭᱚᱱ ᱜᱟᱛᱮ ᱠᱚ, ᱭᱟᱱᱤ ᱠᱤ 8.5 ᱠᱟᱨᱳᱲ ᱵᱷᱤᱭᱩ ᱱᱤᱛᱚᱜ ᱪᱟᱞᱟᱣ ᱠᱟᱱᱟ᱾ 8.5 ᱠᱟᱨᱳᱲ ᱦᱚᱲ ᱠᱚ ᱧᱮᱞ ᱠᱟᱫᱟ᱾ ᱱᱤᱛᱚᱜ ᱦᱟᱹᱵᱤᱡ ᱛᱮ ᱜᱟᱛᱮ ᱠᱚ, ᱟᱵᱚᱣᱟᱜ ᱥᱟᱱᱛᱷᱟᱞᱤ ᱤᱱᱰᱟᱥᱴᱨᱤ ᱨᱮᱫᱚ ᱯᱟᱞᱮ ᱡᱟᱦᱟᱸᱭ ᱜᱮ ᱵᱷᱤᱰᱤᱭᱳ ᱠᱚ ᱵᱮᱱᱟᱣ ᱠᱟᱜ ᱥᱟᱱᱛᱷᱟᱞᱤ ᱦᱚᱲ, ᱱᱤᱛᱚᱜ ᱦᱟᱹᱵᱤᱡ ᱛᱮ ᱚᱱᱠᱟ ᱤᱱᱟᱹᱜ ᱵᱷᱤᱭᱩ ᱫᱚ ᱵᱟᱝ ᱪᱟᱞᱟᱣ ᱟᱠᱟᱱ ᱛᱟᱠᱚᱣᱟ᱾ ᱟᱨ ᱞᱚᱵᱚ ᱦᱟᱸᱥᱫᱟ ᱴᱚᱯ ᱵᱷᱤᱭᱩ ᱪᱟᱞᱟᱣ ᱟᱠᱟᱱ ᱛᱟᱭᱟ ᱵᱟᱝᱢᱟ ᱩᱱᱤ ᱴᱮᱸᱜᱮ ᱴᱮᱸᱜᱮ ᱥᱟᱶᱛᱮ ᱵᱷᱤᱰᱤᱭᱳ ᱵᱮᱱᱟᱣ ᱠᱟᱛᱮ᱾ ᱟᱨ ᱜᱟᱛᱮ ᱠᱚ, ᱚᱱᱟ ᱵᱷᱤᱰᱤᱭᱳ ᱟᱹᱰᱤ ᱦᱟᱦᱟᱲᱟ ᱯᱮ ᱵᱩᱡᱷᱟᱹᱣᱟ᱾ ᱚᱱᱟ ᱵᱷᱤᱰᱤᱭᱳ ᱰᱮᱞᱤ ᱫᱤᱱᱟᱹᱢ ᱜᱮ 20 ᱢᱤᱞᱤᱭᱚᱱ ᱠᱷᱚᱱ ᱦᱚᱸ ᱵᱮᱥᱤ, 2 ᱠᱟᱨᱳᱲ ᱠᱷᱚᱱ ᱦᱚᱸ ᱵᱮᱥᱤ ᱦᱚᱲ ᱠᱚ ᱧᱮᱞᱮᱫ ᱠᱟᱱᱟ᱾ ᱟᱨ ᱱᱤᱛᱚᱜ ᱦᱟᱹᱵᱤᱡ ᱛᱮ 86 ᱢᱤᱞᱤᱭᱚᱱ ᱪᱟᱞᱟᱣ ᱠᱟᱱᱟ᱾ ᱚᱱᱟᱨᱮ ᱜᱟᱛᱮ ᱠᱚᱧ ᱞᱟᱹᱭ ᱟᱯᱮᱭᱟ ᱠᱤ ᱞᱟᱜᱽᱵᱷᱟᱜᱽ 35 ᱞᱟᱠᱷ ᱦᱚᱲ ᱠᱚ ᱥᱮᱭᱟᱨ ᱠᱟᱫᱟ᱾ ᱢᱚᱛᱞᱚᱵ ᱥᱮᱭᱟᱨ, ᱦᱩᱫᱤᱥ ᱫᱟᱲᱮᱭᱟᱜ ᱠᱟᱱᱟ ᱵᱚᱱ, 35 ᱞᱟᱠᱷ ᱦᱚᱲ ᱠᱚ ᱥᱮᱭᱟᱨ ᱠᱟᱫᱟ᱾ ᱟᱨ 32,000 ᱞᱟᱜᱽᱵᱷᱟᱜᱽ ᱦᱚᱲ ᱠᱚ ᱠᱚᱢᱮᱱᱴ ᱠᱟᱫᱟ ᱚᱱᱟᱨᱮ᱾ ᱛᱚ ᱦᱩᱫᱤᱥ ᱫᱟᱲᱮᱭᱟᱜ ᱠᱟᱱᱟ ᱵᱚᱱ, ᱚᱱᱟ ᱵᱷᱤᱰᱤᱭᱳ ᱪᱮᱫ ᱞᱮᱠᱟ ᱦᱚᱲ ᱴᱷᱮᱱ, ᱛᱤᱱᱟᱹᱜ ᱦᱚᱲ ᱴᱷᱮᱱ ᱥᱮᱴᱮᱨ ᱠᱟᱱᱟ᱾ ᱟᱵᱚ ᱫᱤᱥᱚᱢ ᱥᱟᱶ ᱥᱟᱶᱛᱮ ᱵᱤᱫᱮᱥ ᱨᱮᱱ ᱦᱚᱲ ᱴᱷᱮᱱ ᱦᱚᱸ ᱚᱱᱟ ᱵᱷᱤᱰᱤᱭᱳ ᱥᱮᱴᱮᱨ ᱠᱟᱱᱟ᱾ ᱟᱨ ᱚᱱᱟ ᱵᱷᱤᱰᱤᱭᱳ ᱠᱷᱟᱹᱛᱤᱨ ᱛᱮᱜᱮ ᱩᱱᱤᱭᱟᱜ ᱤᱱᱥᱴᱟᱜᱨᱟᱢ ᱨᱮᱦᱚᱸ ᱟᱹᱰᱤ ᱜᱟᱱ ᱜᱮ ᱯᱷᱚᱞᱳᱣᱟᱨ ᱠᱚ ᱵᱟᱲᱦᱟᱜ ᱠᱟᱱ ᱛᱟᱭᱟ᱾ ᱟᱨ ᱜᱟᱛᱮ ᱠᱚ, ᱢᱤᱫᱴᱮᱱ ᱠᱟᱛᱷᱟ ᱟᱹᱰᱤ ᱜᱮ ᱜᱚᱨᱵ ᱵᱩᱡᱩᱜ ᱠᱟᱱᱟ ᱵᱟᱲᱟᱭ ᱠᱟᱛᱮ, ᱵᱟᱝᱢᱟ ᱞᱚᱵᱚ ᱦᱟᱸᱥᱫᱟ ᱡᱟᱦᱟᱸ ᱩᱱᱤ ᱴᱷᱮᱱ ᱥᱮᱴᱮᱨᱮᱱᱟ ᱟᱨ ᱵᱞᱚᱜ ᱮ ᱵᱮᱱᱟᱣ ᱠᱮᱜᱼᱟ, ᱵᱞᱚᱜ ᱫᱟᱨᱟᱭ ᱛᱮ ᱯᱨᱮᱡᱮᱱᱴ ᱠᱮᱜᱼᱟ ᱵᱟᱝᱢᱟ ᱠᱤ, ᱟᱨ ᱩᱱᱤᱭᱟᱜ ᱟᱹᱰᱤ ᱜᱟᱱ ᱦᱚᱲ, ᱢᱮᱱ ᱫᱟᱲᱮᱭᱟᱜᱼᱟ ᱵᱚᱱ, ᱞᱟᱠᱷᱚ ᱠᱟᱨᱳᱲᱚ ᱦᱚᱲ ᱩᱱᱤᱭᱟᱜ ᱥᱳᱥᱟᱞ ᱢᱤᱰᱤᱭᱟ ᱮᱠᱟᱣᱩᱱᱴ ᱱᱤᱛ ᱠᱚ ᱯᱤᱪᱷᱟᱭᱮᱫ ᱠᱟᱱᱟ, ᱩᱱᱤᱭᱟᱜ ᱠᱚ ᱯᱟᱸᱡᱟᱭᱮᱫ ᱠᱟᱱᱟ ᱵᱟᱝᱢᱟ ᱞᱚᱵᱚ ᱦᱟᱸᱥᱫᱟ ᱚᱠᱟᱴᱟᱜ ᱥᱳᱥᱟᱞ ᱢᱤᱰᱤᱭᱟ ᱮᱠᱟᱣᱩᱱᱴ ᱠᱟᱱᱟ᱾ ᱟᱨ ᱚᱱᱟ ᱤᱭᱟᱹᱛᱮ ᱩᱱᱠᱩ ᱠᱚ ᱵᱟᱲᱟᱭ ᱧᱟᱢᱮᱫ ᱠᱟᱱᱟ ᱵᱟᱝᱢᱟ ᱢᱤᱫᱴᱮᱱ ᱥᱟᱱᱛᱷᱟᱞ ᱠᱟᱱᱟᱭ ᱱᱩᱭ ᱫᱚ, ᱟᱨ ᱥᱟᱱᱛᱷᱟᱞ ᱵᱞᱚᱜᱟᱨ ᱦᱩᱭ ᱠᱟᱛᱮ ᱢᱤᱫᱴᱮᱱ ᱤᱱᱟᱹᱜ ᱯᱚᱯᱩᱞᱟᱨᱤᱴᱤ ᱧᱟᱢ ᱠᱮᱜᱼᱟ, ᱤᱱᱟᱹᱜ ᱟᱵᱚᱣᱟᱜ ᱢᱮᱱ ᱫᱟᱲᱮᱭᱟᱜ ᱩᱯᱨᱩᱢ, ᱟᱭᱟᱜ ᱥᱟᱶ ᱥᱟᱶᱛᱮ ᱟᱵᱚᱣᱟᱜ ᱩᱯᱨᱩᱢ ᱦᱚᱸ, ᱢᱤᱫᱴᱮᱱ ᱥᱟᱱᱛᱟᱞ ᱠᱚᱢᱤᱭᱩᱱᱤᱴᱤ ᱨᱮᱱᱟᱜ ᱩᱯᱨᱩᱢ ᱦᱚᱸ ᱟᱹᱰᱤ ᱜᱮ ᱢᱟᱲᱟᱝ ᱥᱮᱫ ᱤᱫᱤ ᱠᱮᱫ ᱛᱟᱵᱚᱱᱟᱭ᱾ ᱵᱟᱝᱢᱟ ᱠᱤ ᱢᱤᱫᱴᱮᱱ ᱥᱟᱱᱛᱟᱞ ᱱᱚᱝᱠᱟ ᱤᱛᱤᱦᱟᱥ ᱨᱮ ᱠᱟᱹᱵᱷᱤ ᱵᱟᱝ ᱦᱩᱭ ᱟᱠᱟᱱ ᱛᱟᱦᱮᱱᱟ, ᱛᱤᱥ ᱦᱚᱸ ᱵᱟᱝ ᱦᱩᱭ ᱟᱠᱟᱱ ᱛᱟᱦᱮᱱᱟ ᱵᱟᱝᱢᱟ ᱤᱱᱟᱹᱜ ᱯᱚᱯᱩᱞᱟᱨᱤᱴᱤ ᱵᱷᱤᱰᱤᱭᱳ ᱠᱚ ᱪᱟᱞᱟᱜ ᱛᱟᱭᱟ᱾ ᱛᱚ ᱚᱱᱠᱟ ᱞᱚᱵᱚ ᱦᱟᱸᱥᱫᱟᱣᱟᱜ ᱪᱟᱞᱟᱣᱮᱱ ᱛᱟᱭᱟ᱾ ᱜᱟᱛᱮ ᱠᱚ, ᱥᱟᱹᱨᱤᱜᱮ ᱱᱚᱣᱟ ᱨᱮ ᱟᱹᱰᱤ ᱢᱟᱨᱟᱝ ᱟᱹᱰᱤ ᱥᱟᱨᱦᱟᱣ ᱵᱚᱱ ᱪᱟᱞᱟᱭᱟ ᱞᱚᱵᱚ ᱦᱟᱸᱥᱫᱟ᱾ ᱥᱟᱹᱨᱤᱜᱮ ᱩᱱᱤ ᱟᱹᱰᱤ ᱜᱮ ᱠᱩᱨᱩᱢᱩᱴᱩ ᱠᱮᱫ ᱛᱮ ᱠᱤ ᱱᱤᱛᱚᱜ ᱦᱟᱹᱵᱤᱡ ᱛᱮ ᱱᱚᱦᱚ ᱱᱤᱝᱠᱟᱹ ᱯᱚᱯᱩᱞᱟᱨᱤᱴᱤ ᱥᱮ ᱵᱚᱱ ᱢᱮᱱ ᱫᱟᱲᱮᱭᱟᱜᱼᱟ ᱱᱚᱦᱚ ᱱᱤᱝᱠᱟᱹ ᱮᱪᱤᱵᱷᱢᱮᱱᱴ ᱮ ᱧᱟᱢ ᱠᱮᱜᱼᱟ, ᱵᱟᱝᱢᱟ ᱠᱟᱨᱳᱲᱚ ᱞᱳᱜᱚᱣᱟᱜ ᱫᱩᱞᱟᱹᱲ ᱩᱱᱤ ᱧᱟᱢᱮᱫ ᱠᱟᱱᱟ ᱞᱚᱵᱚ ᱦᱟᱸᱥᱫᱟ, ᱟᱨ ᱟᱹᱰᱤ ᱜᱮ ᱩᱱᱤᱭᱟᱜ ᱵᱷᱤᱰᱤᱭᱳ ᱠᱚ ᱠᱩᱥᱤᱭᱟᱛᱟᱭ ᱠᱟᱱᱟ᱾ ᱟᱨ ᱜᱟᱛᱮ ᱠᱚ, ᱠᱟᱛᱷᱟ ᱞᱮᱠᱟᱛᱤᱧ ᱞᱟᱹᱭ ᱟᱯᱮᱭᱟ ᱠᱤ ᱟᱹᱰᱤ ᱜᱟᱱ ᱦᱚᱲ ᱯᱟᱥᱮᱡ ᱵᱟᱯᱮ ᱵᱟᱲᱟᱭᱟ, ᱞᱚᱵᱚ ᱦᱟᱸᱥᱫᱟ ᱢᱤᱫᱴᱮᱱ ᱦᱩᱰᱤᱧ ᱢᱟᱨᱟᱝ ᱪᱮᱱᱮᱞ ᱠᱷᱚᱱᱮ ᱮᱛᱚᱦᱚᱵ ᱞᱮᱫᱟ, ᱡᱟᱦᱟᱸ ᱫᱚ ᱧᱩᱛᱩᱢ ᱛᱟᱦᱮᱸ ᱠᱟᱱ ᱛᱟᱭᱟ ᱵᱟᱯ ᱚᱯᱷ ᱥᱟᱱᱛᱟᱞᱤ ᱮᱱᱴᱟᱨᱴᱮᱱᱢᱮᱱᱴ᱾ ᱩᱱᱤ ᱫᱚ ᱡᱟᱦᱟᱸ ᱨᱮ ᱥᱩᱴᱤᱝ ᱦᱩᱭᱩᱜ ᱠᱟᱱ ᱛᱟᱦᱮᱱᱟ, ᱚᱸᱰᱮᱱᱟᱜ ᱵᱞᱚᱜ ᱠᱚᱭ ᱵᱮᱱᱟᱣ ᱵᱟᱲᱟᱭᱮᱫ ᱛᱟᱦᱮᱱᱟᱭ᱾ ᱢᱮᱱᱠᱷᱟᱱ ᱩᱱᱤᱭᱟᱜ ᱡᱟᱦᱟᱸ ᱠᱩᱠᱢᱩ ᱛᱟᱦᱮᱸ ᱠᱟᱱ ᱛᱟᱭᱟ, ᱟᱹᱰᱤ ᱢᱟᱨᱟᱝ ᱛᱟᱦᱮᱸ ᱠᱟᱱ ᱛᱟᱭᱟ ᱠᱤ ᱵᱟᱝᱢᱟ ᱱᱤᱛᱚᱜ ᱡᱩᱫᱤ ᱦᱩᱰᱤᱧ ᱵᱞᱚᱜ ᱤᱧ ᱵᱮᱱᱟᱜ ᱠᱟᱱᱟ, ᱛᱚ ᱦᱤᱡᱩᱜ ᱫᱤᱱ ᱨᱮ, ᱦᱤᱡᱩᱜ ᱠᱟᱱ ᱫᱤᱱ ᱨᱮ ᱤᱧ ᱫᱮᱥ ᱵᱤᱫᱮᱥ ᱪᱟᱞᱟᱣ ᱪᱟᱞᱟᱣ ᱥᱟᱶ ᱥᱟᱶᱛᱮ, ᱫᱟᱬᱟ ᱫᱟᱬᱟ ᱥᱟᱶᱛᱮ ᱚᱸᱰᱮᱱᱟᱜ ᱵᱷᱤᱰᱤᱭᱳ ᱵᱞᱚᱜ ᱤᱧ ᱵᱮᱱᱟᱣᱟ ᱟᱨ ᱫᱤᱥᱚᱢ ᱨᱮᱱ ᱦᱚᱲᱤᱧ ᱯᱨᱮᱡᱮᱱᱴ ᱟᱠᱚᱣᱟ᱾ ᱟᱨ ᱚᱱᱠᱟ ᱜᱮ ᱜᱟᱛᱮ ᱠᱚ ᱠᱟᱹᱢᱤ ᱠᱮᱫᱟ᱾ ᱟᱨ ᱱᱤᱛᱚᱜ ᱚᱠᱛᱚ ᱨᱮ ᱩᱱᱤᱭᱟᱜ ᱯᱮᱭᱟ ᱪᱮᱱᱮᱞ ᱢᱮᱱᱟᱜ ᱛᱟᱭᱟ ᱜᱟᱛᱮ ᱠᱚ᱾ ᱢᱤᱫᱴᱮᱱ ᱥᱟᱱᱛᱟᱞᱤ ᱪᱮᱱᱮᱞ ᱢᱮᱱᱟᱜ ᱛᱟᱭᱟ, ᱚᱱᱟᱨᱮ 4 ᱞᱟᱠᱷ ᱠᱷᱚᱱ ᱯᱞᱟᱥ ᱥᱟᱵᱥᱠᱨᱟᱭᱵᱟᱨ ᱢᱮᱱᱟᱜ ᱠᱚᱣᱟ, ᱟᱨ ᱢᱤᱫᱴᱮᱱ ᱦᱤᱱᱫᱤ ᱪᱮᱱᱮᱞ ᱢᱮᱱᱟᱜ ᱛᱟᱭᱟ, ᱡᱟᱦᱟᱸ ᱫᱚ ᱚᱱᱟᱨᱮ 50,000 ᱠᱷᱚᱱ ᱦᱚᱸᱠᱚ ᱯᱟᱨᱚᱢᱮᱱ ᱛᱟᱭᱟ᱾ ᱟᱨ ᱜᱟᱛᱮ ᱠᱚ, ᱢᱤᱫᱴᱮᱱ ᱩᱲᱤᱭᱟ ᱪᱮᱱᱮᱞ ᱢᱮᱱᱟᱜ ᱛᱟᱭᱟ, ᱡᱟᱦᱟᱸ ᱨᱮ ᱡᱚᱛᱚ ᱠᱷᱚᱱ ᱵᱮᱥᱤ ᱥᱟᱵᱥᱠᱨᱟᱭᱵᱟᱨ ᱢᱮᱱᱟᱜ ᱠᱚ ᱛᱟᱭᱟ, ᱡᱟᱦᱟᱸ ᱫᱚᱵᱚᱱ ᱢᱮᱱ ᱫᱟᱲᱮᱭᱟᱜᱼᱟ ᱞᱟᱜᱽᱵᱷᱟᱜᱽ 7 ᱞᱟᱠᱷ ᱯᱟᱨᱚᱢ ᱠᱟᱱ ᱛᱟᱭᱟ ᱠᱚ᱾ ᱟᱨ ᱥᱟᱶ ᱥᱟᱶᱛᱮ ᱤᱱᱥᱴᱟᱜᱨᱟᱢ ᱨᱮᱦᱚᱸ ᱱᱤᱛᱚᱜ 4 ᱞᱟᱠᱷ ᱜᱟᱱ ᱯᱷᱚᱞᱳᱣᱟᱨ ᱠᱚ ᱦᱤᱡᱩᱜ ᱠᱟᱱ ᱛᱟᱭᱟ᱾ ᱟᱨ ᱥᱟᱶᱛᱮ ᱯᱷᱮᱥᱵᱩᱠ ᱢᱟ ᱯᱷᱤᱨ ᱟᱞᱟᱫᱟ, ᱡᱚᱛᱚ ᱥᱳᱥᱟᱞ ᱢᱤᱰᱤᱭᱟ ᱮᱠᱟᱣᱩᱱᱴ ᱨᱮ ᱢᱤᱞᱟᱹᱣ ᱠᱟᱛᱮ ᱡᱩᱫᱤ ᱵᱚᱱ ᱦᱩᱫᱤᱥᱟ, ᱡᱩᱫᱤ ᱵᱚᱱ ᱠᱟᱞᱠᱩᱞᱮᱴᱟ, ᱛᱚ ᱢᱤᱞᱤᱭᱚᱱ ᱯᱷᱚᱞᱳᱣᱟᱨ ᱩᱱᱤ ᱨᱮᱱ ᱢᱮᱱᱟᱜ ᱟᱠᱟᱫ ᱠᱚᱣᱟ ᱱᱤᱛᱚᱜ ᱚᱠᱛᱚ ᱨᱮ᱾ ᱛᱚ ᱢᱤᱫᱴᱮᱱ ᱟᱹᱰᱤ ᱢᱟᱨᱟᱝ ᱩᱫᱟᱦᱚᱨᱚᱱ ᱮ ᱮᱢ ᱦᱚᱴᱚ ᱟᱵᱚᱱᱟ ᱵᱟᱝᱢᱟ ᱠᱤ ᱦᱩᱰᱤᱧ ᱠᱷᱚᱱ ᱦᱚᱸ ᱡᱩᱫᱤ ᱟᱢᱟᱜ ᱵᱮᱠᱜᱨᱟᱣᱩᱱᱰ ᱡᱟᱦᱟᱸ ᱞᱮᱠᱟ ᱞᱚᱵᱚ ᱦᱟᱸᱥᱫᱟ ᱟᱭᱟᱜ ᱵᱷᱤᱰᱤᱭᱳ ᱠᱚᱨᱮ ᱵᱚᱱ ᱧᱮᱞ ᱟᱠᱟᱫ ᱛᱟᱭᱟ, ᱮᱛᱚᱦᱚᱵᱟᱜ ᱵᱷᱤᱰᱤᱭᱳ ᱠᱚᱨᱮ ᱵᱚᱱ ᱧᱮᱞ ᱛᱟᱭᱟ, ᱛᱚ ᱩᱱᱤᱭᱟᱜ ᱠᱤ ᱤᱱᱟᱹᱜ ᱦᱚᱸ ᱵᱮᱠᱜᱨᱟᱣᱩᱱᱰ ᱟᱪᱪᱷᱟ ᱵᱟᱝ ᱛᱟᱦᱮᱸ ᱠᱟᱱ ᱛᱟᱭᱟ ᱠᱤ ᱱᱚᱦᱟ ᱱᱤᱝᱠᱟᱹ ᱡᱟᱦᱟᱸ ᱱᱤᱛᱚᱜ ᱞᱟᱭᱤᱯᱷ ᱥᱴᱟᱭᱤᱞ ᱮ ᱛᱟᱦᱮᱱ ᱠᱟᱱᱟ, ᱛᱚ ᱱᱚᱝᱠᱟ ᱩᱱᱤ ᱮᱪᱤᱵᱷ ᱫᱟᱲᱮᱭᱟᱜ᱾ ᱢᱮᱱᱠᱷᱟᱱ ᱦᱩᱰᱤᱧ ᱦᱩᱰᱤᱧ ᱠᱷᱚᱱᱮ ᱠᱩᱨᱩᱢᱩᱴᱩ ᱠᱮᱫᱟ, ᱟᱨ ᱠᱩᱨᱩᱢᱩᱴᱩ ᱠᱟᱛᱮ ᱠᱤ ᱢᱤᱫᱴᱮᱱ ᱨᱮᱸᱜᱮᱡ ᱱᱟᱪᱟᱨ ᱜᱷᱟᱨᱚᱸᱡᱽ ᱨᱮᱱ ᱦᱚᱲ ᱦᱚᱸ ᱱᱚᱦᱟ ᱱᱤᱝᱠᱟᱹ ᱥᱮᱴᱮᱨ ᱠᱟᱛᱮ ᱱᱤᱛᱚᱜ ᱯᱩᱨᱟᱹ ᱩᱲᱤᱥᱥᱟ ᱨᱮᱢᱟ ᱯᱩᱨᱟᱹ ᱯᱷᱮᱢᱟᱥ ᱜᱮ ᱢᱮᱱᱟᱭᱟ, ᱯᱩᱨᱟᱹ ᱟᱵᱚ ᱫᱤᱥᱚᱢ ᱵᱷᱟᱨᱚᱛ ᱫᱤᱥᱚᱢ ᱨᱮᱦᱚᱸ ᱯᱩᱨᱟᱹ ᱯᱚᱯᱩᱞᱟᱨ ᱢᱮᱱᱟᱭᱟ, ᱥᱟᱶ ᱥᱟᱶᱛᱮ ᱯᱩᱨᱟᱹ ᱵᱤᱫᱮᱥ ᱨᱮᱦᱚᱸ ᱱᱤᱛᱚᱜ ᱟᱹᱰᱤ ᱜᱮ ᱯᱚᱯᱩᱞᱟᱨ ᱮᱱᱟᱭ᱾ ᱟᱨ ᱥᱟᱶ ᱥᱟᱶᱛᱮ ᱩᱱᱤ ᱴᱮᱸᱜᱮ ᱴᱮᱸᱜᱮ ᱜᱤᱫᱽᱨᱟᱹ ᱥᱟᱶᱛᱮ ᱧᱟᱯᱟᱢ ᱯᱚᱨᱮ ᱢᱟ ᱱᱤᱛᱚᱜ ᱩᱱᱤᱭᱟᱜ ᱯᱚᱯᱩᱞᱟᱨᱤᱴᱤ ᱫᱚ ᱞᱟᱹᱭ ᱛᱮᱦᱚᱸ ᱟᱹᱰᱤ ᱠᱚᱢ ᱯᱟᱲᱟᱜ ᱠᱟᱱᱟ᱾ ᱱᱚᱜᱼᱚ ᱱᱤᱝᱠᱟᱹ ᱯᱚᱯᱩᱞᱟᱨᱤᱴᱤ ᱧᱟᱢ ᱠᱮᱫ ᱛᱟᱵᱚᱱᱟᱭ᱾ ᱜᱟᱛᱮ ᱠᱚ, ᱥᱟᱹᱨᱤᱜᱮ ᱟᱹᱰᱤ ᱢᱟᱨᱟᱝ ᱩᱫᱟᱦᱚᱨᱚᱱᱮ ᱯᱮᱥ ᱠᱮᱜᱼᱟ ᱵᱟᱝᱢᱟ ᱠᱤ ᱜᱟᱹᱨᱤᱵ ᱚᱲᱟᱜ ᱠᱷᱚᱱ ᱦᱚᱸ, ᱨᱮᱸᱜᱮᱡ ᱱᱟᱪᱟᱨ ᱚᱲᱟᱜ ᱠᱷᱚᱱ ᱦᱚᱸ ᱟᱢ ᱡᱩᱫᱤ ᱠᱩᱨᱩᱢᱩᱴᱩ, ᱚᱱᱛᱚᱨ ᱨᱤᱠᱤᱲ ᱢᱚᱱᱮᱛᱮ ᱡᱩᱫᱤᱢ ᱠᱩᱨᱩᱢᱩᱴᱩᱭᱟ, ᱛᱚ ᱟᱢ ᱢᱤᱫ ᱫᱤᱱ ᱦᱤᱞᱳᱜ ᱟᱢᱟᱜ ᱮᱪᱤᱵᱷᱢᱮᱱᱴ, ᱡᱟᱦᱟᱸ ᱟᱢᱟᱜ ᱴᱟᱨᱜᱮᱴ ᱠᱟᱱᱟ, ᱚᱱᱟ ᱴᱟᱨᱜᱮᱴ ᱨᱮ ᱡᱟᱹᱨᱩᱲᱮᱢ ᱥᱮᱴᱮᱨᱚᱜᱼᱟ᱾ ᱪᱮᱫᱟᱜ ᱥᱮ ᱜᱟᱛᱮ ᱠᱚ ᱵᱚᱱ ᱵᱟᱲᱟᱭ ᱟᱠᱟᱫ ᱜᱮᱭᱟ, ᱦᱮᱸ, ᱮᱛᱚᱦᱚᱵ ᱨᱮᱫᱚ ᱵᱚᱛᱚᱨ ᱵᱩᱡᱩᱜ ᱛᱟᱦᱮᱱᱟ ᱟᱹᱰᱤᱜᱟᱱ ᱦᱚᱲ ᱠᱤ ᱢᱟᱲᱟᱝ ᱥᱮᱫ ᱡᱟᱦᱟᱱᱟᱜ ᱴᱟᱨᱜᱮᱴ ᱠᱟᱱ ᱛᱟᱠᱚᱣᱟ, ᱚᱱᱟ ᱪᱟᱞᱟᱜ ᱢᱟᱲᱟᱝ ᱨᱮ ᱩᱱᱠᱩ ᱠᱚ ᱦᱩᱫᱤᱥᱟ, ᱦᱩᱭᱩᱜ ᱪᱚ ᱵᱟᱝ ᱦᱩᱭᱩᱜ ᱪᱚ, ᱦᱩᱭᱩᱜ ᱪᱚ ᱵᱟᱝ ᱦᱩᱭᱩᱜ ᱪᱚ᱾ ᱢᱮᱱᱠᱷᱟᱱ ᱜᱟᱛᱮ ᱠᱚ, ᱡᱟᱦᱟᱸ ᱞᱮᱠᱟ ᱞᱚᱵᱚ ᱦᱟᱸᱥᱫᱟ ᱯᱨᱩᱯᱷ ᱠᱮᱫ ᱛᱟᱵᱚᱱᱟᱭ, ᱥᱮ ᱟᱹᱰᱤᱜᱟᱱ ᱟᱨᱦᱚᱸ ᱮᱴᱟᱜ ᱪᱷᱮᱛᱨᱚ ᱨᱮᱦᱚᱸ ᱠᱚ ᱯᱨᱩᱯᱷ ᱠᱟᱜ ᱛᱟᱵᱚᱱᱟ, ᱵᱟᱝᱢᱟ ᱡᱩᱫᱤ ᱨᱤᱠᱤᱲ ᱢᱚᱱᱮᱛᱮ ᱟᱢ ᱡᱩᱫᱤ ᱡᱟᱦᱟᱱᱟᱜ ᱴᱟᱨᱜᱮᱴ ᱠᱟᱱ ᱛᱟᱢᱟ, ᱡᱟᱦᱟᱱᱟᱜ ᱠᱩᱠᱢᱩ ᱠᱟᱱ ᱛᱟᱢᱟ, ᱚᱱᱟ ᱨᱮ ᱞᱟᱜᱟᱣ ᱨᱮᱢ ᱪᱷᱩᱴᱟᱹᱣ ᱨᱮᱢ ᱛᱟᱦᱮᱱᱟ, ᱛᱚ ᱱᱤᱦᱟᱹᱛᱤ ᱢᱤᱫ ᱫᱤᱱ ᱦᱤᱞᱳᱜ ᱚᱱᱟ ᱴᱟᱨᱜᱮᱴ ᱮᱢ ᱧᱟᱢ ᱜᱮᱭᱟ᱾ ᱟᱨ ᱟᱢ ᱡᱟᱦᱟᱱᱟᱜ ᱴᱟᱨᱜᱮᱴ ᱯᱩᱨᱟᱹᱣ ᱞᱟᱹᱜᱤᱫ ᱛᱮ ᱮᱛᱚᱦᱚᱵ ᱢᱟᱲᱟᱝ ᱨᱮ ᱟᱞᱚᱢ ᱵᱚᱛᱚᱨᱚᱜᱼᱟ, ᱟᱢ ᱯᱷᱮᱰᱚᱜ ᱢᱮ᱾ ᱡᱮᱢᱚᱱ ᱡᱮ ᱟᱵᱚ ᱵᱚᱱ ᱧᱮᱞ ᱠᱟᱜ ᱜᱮᱭᱟ ᱠᱩᱦᱲᱟᱹ, ᱡᱟᱦᱟᱸ ᱫᱚ ᱠᱩᱦᱲᱟᱹ ᱛᱟᱦᱮᱱᱟ ᱨᱮᱭᱟᱲ ᱫᱤᱱ, ᱠᱩᱦᱲᱟᱹ ᱨᱮᱵᱚᱱ ᱧᱮᱞ ᱤᱫᱤᱭᱟ ᱠᱮᱫᱟ ᱠᱤ ᱥᱟᱺᱜᱤᱧ ᱠᱷᱚᱱᱮᱢ ᱧᱮᱞᱟ ᱛᱚ ᱪᱮᱫ ᱜᱮ ᱵᱟᱝ ᱧᱮᱞᱚᱜᱼᱟ, ᱯᱷᱤᱨᱮᱢ ᱛᱟᱲᱟᱢ ᱤᱫᱤᱭᱟ, ᱛᱟᱲᱟᱢ ᱤᱫᱤᱭᱟ, ᱯᱷᱤᱨ ᱧᱮᱞ ᱤᱫᱤᱭᱟ, ᱟᱢᱟᱜ ᱥᱩᱨ ᱨᱮ ᱡᱟᱦᱟᱸ ᱛᱟᱦᱮᱱᱟ ᱚᱱᱟ ᱧᱮᱞ ᱤᱫᱤᱭᱟ, ᱯᱷᱤᱨ ᱚᱱᱠᱟ ᱚᱱᱠᱟ ᱢᱟᱲᱟᱝ ᱥᱮᱫ ᱡᱟᱦᱟᱸ ᱛᱤᱱᱟᱹᱜ ᱜᱮᱢ ᱛᱟᱲᱟᱢ ᱤᱫᱤᱭᱟ ᱚᱱᱛᱮ ᱨᱮᱢ ᱧᱮᱞ ᱧᱟᱢ ᱤᱫᱤᱭᱟ᱾ ᱛᱚ ᱚᱱᱠᱟ ᱜᱮ ᱱᱚᱣᱟ ᱞᱟᱭᱤᱯᱷ ᱦᱚᱸ ᱟᱵᱚᱣᱟᱜ ᱚᱱᱠᱟ ᱠᱟᱱᱟ ᱠᱤ ᱡᱟᱦᱟᱸ ᱰᱟᱦᱟᱨ ᱨᱮ ᱟᱢᱮᱢ ᱛᱟᱲᱟᱢᱟ, ᱦᱩᱭ ᱫᱟᱲᱮᱭᱟᱜᱼᱟ ᱪᱟᱨᱚ ᱳᱨ ᱟᱢ ᱠᱩᱦᱲᱟᱹᱢ ᱧᱮᱞ ᱧᱟᱢᱮᱫ ᱠᱟᱱᱟ, ᱵᱟᱝᱢᱟ ᱠᱤ ᱟᱫᱷᱩᱨᱟ ᱟᱫᱷᱩᱨᱟ ᱜᱮᱢ ᱧᱮᱞ ᱧᱟᱢᱮᱫ ᱠᱟᱱᱟ ᱠᱤ ᱦᱩᱭᱩᱜᱼᱟ ᱥᱮ ᱵᱟᱝ ᱦᱩᱭᱩᱜᱼᱟ, ᱦᱩᱭᱩᱜᱼᱟ ᱥᱮ ᱵᱟᱝ ᱦᱩᱭᱩᱜᱼᱟ᱾ ᱢᱮᱱᱠᱷᱟᱱ ᱡᱩᱫᱤ ᱟᱢᱮᱢ ᱛᱟᱲᱟᱢ ᱤᱫᱤᱭᱟ ᱟᱨ ᱦᱩᱰᱤᱧ ᱦᱩᱰᱤᱧ ᱥᱴᱮᱯ ᱦᱟᱛᱟᱣ ᱠᱟᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱠᱩᱨᱩᱢᱩᱴᱩ ᱡᱩᱫᱤᱢ ᱠᱮᱴᱮᱡ ᱤᱫᱤ ᱛᱟᱢᱟ, ᱛᱚ ᱱᱤᱦᱟᱹᱛᱤ ᱢᱤᱫ ᱫᱤᱱ ᱦᱤᱞᱳᱜ ᱠᱤ ᱢᱚᱧᱡᱤᱞᱮᱢ ᱥᱮᱴᱮᱨᱚᱜ ᱜᱮᱭᱟ᱾ ᱛᱚ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱸᱰᱮ ᱜᱤᱧ ᱢᱩᱪᱟᱹᱫ ᱠᱟᱱᱟ᱾ ᱥᱟᱱᱟᱢ ᱠᱚ ᱢᱩᱪᱟᱹᱫ ᱡᱚᱦᱟᱨ᱾